ᱥᱟᱱᱟᱢ ᱠᱷᱚᱱᱟᱜ ᱢᱟᱲᱟᱝ ᱛᱮ ᱱᱚᱣᱟ ᱥᱟᱶᱛᱟ ᱛᱟᱨᱟᱥ ᱚᱯᱷᱤᱥᱤᱭᱟᱞ ᱤᱭᱩᱴᱤᱭᱩᱵᱽ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱟᱛᱟᱝ ᱫᱟᱨᱟᱢ ᱛᱟᱦᱮᱱ ᱠᱟᱱᱟ᱾ ᱢᱟᱨᱟᱝ ᱠᱚᱫᱚ ᱤᱧᱟᱹᱜ ᱥᱤᱵᱤᱞ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱢᱟ ᱛᱮᱦᱮᱧ ᱟᱨ ᱢᱤᱫ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱥᱮᱴᱮᱨ ᱟᱠᱟᱱ ᱛᱟᱵᱚᱱᱟ᱾ ᱚᱱᱟ ᱛᱷᱩᱛᱤ ᱫᱚ ᱦᱩᱭᱩᱜ ᱠᱟᱱᱟ ᱜᱚᱱᱚᱝ ᱟᱱᱟᱜ ᱠᱟᱛᱷᱟ᱾ ᱢᱟ ᱮᱱᱠᱷᱟᱱ ᱥᱟᱱᱟᱢ ᱠᱚᱜᱮ ᱢᱩᱪᱟᱹᱫ ᱦᱟᱹᱵᱤᱡ ᱟᱸᱡᱚᱢ ᱥᱟᱹᱨᱤ ᱠᱟᱛᱟᱵᱚᱱ ᱯᱮ᱾ ᱜᱚᱱᱚᱝ ᱟᱱᱟᱜ ᱠᱟᱛᱷᱟ᱾ ᱡᱩᱫᱤ ᱟᱢᱟᱜ ᱢᱚᱱᱮ ᱡᱤᱣᱤ ᱯᱟᱦᱴᱟ ᱥᱮᱫ ᱛᱮ ᱱᱟᱯᱟᱭ ᱛᱟᱦᱮᱸ ᱥᱟᱱᱟᱭᱮᱫ ᱢᱮᱭᱟ, ᱛᱚᱵᱮ ᱱᱚᱣᱟ ᱮᱭᱟᱭ ᱜᱚᱴᱟᱝ ᱴᱤᱯᱥ ᱟᱯᱱᱟᱨ ᱫᱚᱦᱚᱭ ᱢᱮ᱾ ᱡᱩᱫᱤ ᱡᱟᱦᱟᱸᱭ ᱴᱷᱮᱱ ᱟᱢᱟᱜ ᱥᱟᱥᱮᱛ ᱨᱮᱱᱟᱜ ᱜᱚᱱᱚᱝ ᱜᱮ ᱵᱟᱹᱱᱩᱜᱼᱟ, ᱩᱱᱤ ᱴᱷᱮᱱ ᱟᱢᱟᱜ ᱥᱟᱥᱮᱛ ᱨᱮᱱᱟᱜ ᱠᱟᱛᱷᱟ ᱫᱚ ᱟᱞᱚᱢ ᱞᱟᱹᱭ ᱥᱚᱫᱚᱨᱟ᱾ ᱫᱚᱥᱟᱨ, ᱡᱤᱭᱚᱱ ᱨᱮ ᱚᱠᱚᱭ ᱴᱷᱮᱱ ᱟᱹᱰᱤ ᱵᱟᱹᱲᱛᱤ ᱴᱮᱦᱟᱸᱴ ᱨᱮ ᱟᱞᱚᱢ ᱛᱟᱦᱮᱱᱟ᱾ ᱚᱠᱚᱭᱟᱜ ᱴᱮᱦᱟᱸᱴ ᱨᱮᱦᱚᱸ ᱵᱟᱹᱲᱛᱤ ᱫᱚ ᱟᱞᱚᱢ ᱛᱟᱦᱮᱱᱟ᱾ ᱛᱮᱥᱟᱨ, ᱩᱱᱟᱹᱜ ᱦᱚᱸ ᱟᱞᱚᱢ ᱦᱮᱲᱮᱢᱚᱜᱼᱟ ᱡᱮ ᱡᱟᱦᱟᱸᱭ ᱠᱚ ᱩᱫ ᱜᱚᱫ ᱠᱟᱢ ᱢᱟ᱾ ᱯᱩᱱ ᱟᱱᱟᱜ, ᱚᱠᱚᱭ ᱴᱷᱮᱱ ᱟᱢ ᱢᱟᱹᱱ ᱵᱟᱢ ᱧᱟᱢ ᱮᱫᱟ, ᱚᱸᱰᱮ ᱠᱷᱚᱱ ᱫᱚ ᱢᱟᱹᱱ ᱦᱟᱛᱟᱣ ᱨᱮᱱᱟᱜ ᱫᱚ ᱟᱞᱚᱢ ᱨᱤᱠᱟᱹᱭᱟ᱾ ᱢᱚᱬᱮᱭᱟᱱᱟᱜ, ᱚᱠᱚᱭ ᱟᱢ ᱢᱤᱫ ᱫᱷᱟᱣᱮ ᱴᱷᱚᱠᱟᱣ ᱟᱠᱟᱫ ᱢᱮᱭᱟ, ᱩᱱᱤ ᱴᱷᱮᱱ ᱫᱚ ᱟᱫᱚ ᱟᱞᱚᱢ ᱥᱮᱱᱚᱜᱼᱟ᱾ ᱛᱩᱨᱩᱭᱟᱱᱟᱜ, ᱚᱠᱚᱭ ᱟᱢ ᱵᱟᱹᱲᱛᱤ ᱠᱚ ᱫᱩᱞᱟᱹᱲᱟᱢᱟ, ᱩᱱᱠᱩ ᱜᱮ ᱵᱟᱹᱲᱛᱤ ᱫᱚ ᱥᱟᱨᱦᱟᱣ ᱠᱚᱢ᱾ ᱮᱭᱟᱭᱟᱱᱟᱜ, ᱟᱢᱟᱜ ᱱᱟᱯᱟᱭ ᱠᱟᱹᱢᱤ ᱦᱚᱨᱟ ᱴᱷᱤᱠ ᱫᱚᱦᱚᱭ ᱛᱟᱢ ᱟᱨ ᱟᱢᱟᱜ ᱩᱠᱩ ᱠᱟᱛᱷᱟ ᱢᱤᱢᱤᱫ ᱦᱚᱲ ᱴᱷᱮᱱ ᱫᱚ ᱟᱞᱚᱢ ᱞᱟᱹᱭ ᱟᱹᱪᱩᱨᱟ᱾ ᱫᱷᱟᱹᱨᱛᱤ ᱨᱮᱱ ᱥᱟᱱᱟᱢ ᱦᱚᱲ ᱜᱮ ᱤᱠᱟᱹ ᱠᱟᱠᱚ ᱢᱮ, ᱢᱮᱱᱠᱷᱟᱱ ᱵᱟᱨᱭᱟ ᱢᱟᱹᱱᱢᱤ ᱫᱚ ᱟᱞᱚᱢ ᱤᱠᱟᱹ ᱠᱟᱹᱠᱤᱱᱟ᱾ ᱯᱳᱭᱞᱳ, ᱚᱠᱚᱭ ᱟᱢᱟᱜ ᱯᱟᱹᱛᱭᱟᱹᱣ ᱮ ᱨᱟᱹᱯᱩᱫ ᱟᱠᱟᱫᱟ ᱤᱪᱪᱷᱟᱹ ᱠᱟᱛᱮ ᱜᱮ, ᱩᱱᱤ ᱫᱚ ᱫᱚᱦᱲᱟ ᱫᱚ ᱫᱟᱣ ᱟᱞᱚᱢ ᱮᱢᱟᱭᱟ, ᱪᱮᱫᱟᱜ ᱥᱮ ᱨᱟᱹᱯᱩᱫ ᱟᱠᱟᱫ ᱢᱚᱱᱮ ᱫᱚ ᱡᱚᱯᱲᱟᱣ ᱨᱮᱦᱚᱸ ᱢᱟᱲᱟᱝ ᱞᱮᱠᱟ ᱫᱚ ᱵᱟᱝ ᱛᱮᱭᱟᱨᱚᱜᱼᱟ᱾ ᱡᱮᱢᱚᱱ ᱛᱚᱯᱟᱜ ᱵᱟᱵᱮᱨ ᱫᱚ ᱢᱟᱲᱟᱝ ᱞᱮᱠᱟ ᱫᱚ ᱵᱟᱝ ᱠᱷᱚᱸᱡᱟᱜᱼᱟ᱾ ᱫᱚᱥᱟᱨ, ᱚᱠᱚᱭ ᱟᱢ ᱴᱷᱚᱠᱟᱣ ᱠᱟᱛᱮ ᱦᱚᱸ ᱠᱟᱹᱡ ᱪᱩᱞᱩᱝ ᱦᱚᱸ ᱫᱟᱭᱟ ᱵᱟᱭ ᱵᱩᱡᱷᱟᱹᱣᱟ, ᱩᱱᱤ ᱫᱚ ᱟᱫᱚ ᱛᱤᱥ ᱦᱚᱸ ᱟᱞᱚᱢ ᱯᱟᱹᱛᱭᱟᱹᱣᱟᱭᱟ᱾ ᱩᱱᱤ ᱡᱩᱫᱤᱢ ᱯᱟᱹᱛᱭᱟᱹᱣ ᱟᱫᱮᱭᱟ, ᱩᱱᱤ ᱫᱚ ᱟᱨᱦᱚᱸ ᱚᱱᱠᱟ ᱜᱮ ᱟᱢ ᱫᱚᱭ ᱴᱷᱚᱠᱟᱣ ᱢᱮᱭᱟ᱾ ᱵᱚᱨᱚᱝ ᱩᱱᱤ ᱥᱩᱨ ᱥᱩᱯᱩᱨ ᱫᱚ ᱟᱞᱚᱢ ᱛᱟᱦᱮᱱᱟ, ᱮᱸᱰᱮᱠᱷᱟᱱ ᱟᱢ ᱴᱷᱚᱠᱟᱣ ᱨᱮᱱᱟᱜ ᱫᱟᱣ ᱦᱚᱸ ᱵᱟᱭ ᱧᱟᱢᱟ᱾ ᱱᱚᱣᱟ ᱢᱚᱬᱮ ᱜᱚᱴᱟᱝ ᱠᱟᱛᱷᱟ ᱟᱢᱟᱜ ᱩᱠᱩ ᱨᱮᱜᱮ ᱫᱚᱦᱚ ᱠᱟᱜ ᱢᱮ᱾ ᱯᱳᱭᱞᱳ, ᱟᱢᱟᱜ ᱢᱟᱨᱟᱝ ᱠᱟᱹᱢᱤ ᱦᱚᱨᱟ ᱚᱠᱚᱭ ᱴᱷᱮᱱ ᱦᱚᱸ ᱟᱞᱚᱢ ᱞᱟᱹᱭ ᱵᱟᱲᱟᱭᱟ᱾ ᱫᱚᱥᱟᱨ, ᱟᱢ ᱛᱤᱱᱟᱹᱜ ᱴᱟᱠᱟᱢ ᱨᱳᱡᱽᱜᱟᱨᱮᱫ ᱠᱟᱱᱟ, ᱚᱱᱟ ᱦᱚᱸ ᱟᱞᱚᱢ ᱞᱟᱹᱭ ᱵᱟᱲᱟᱭᱟ᱾ ᱛᱮᱥᱟᱨ, ᱟᱢᱟᱜ ᱛᱟᱭᱚᱢ ᱫᱟᱨᱟᱢ ᱨᱮᱱᱟᱜ ᱠᱟᱹᱢᱤ ᱦᱚᱨᱟ ᱦᱚᱸ ᱟᱞᱚᱢ ᱞᱟᱹᱭ ᱵᱟᱲᱟᱭ ᱛᱟᱢᱟ᱾ ᱯᱩᱱ ᱟᱱᱟᱜ, ᱟᱯᱮᱭᱟᱜ ᱚᱲᱟᱜ ᱨᱮᱱᱟᱜ ᱠᱟᱛᱷᱟ᱾ ᱢᱚᱬᱮᱭᱟᱱᱟᱜ ᱫᱚ ᱟᱢᱟᱜ ᱫᱩᱞᱟᱹᱲ ᱵᱷᱟᱞᱚᱵᱟᱥᱟ ᱠᱟᱛᱷᱟ᱾ ᱥᱟᱱᱟᱢ ᱡᱚᱯᱲᱟᱣ ᱫᱚ ᱢᱟᱭᱟᱢ ᱨᱮᱱᱟᱜ ᱫᱚ ᱵᱟᱝ ᱦᱩᱭ ᱫᱟᱲᱮᱭᱟᱜᱼᱟ, ᱟᱨ ᱥᱟᱱᱟᱢ ᱢᱟᱭᱟᱢ ᱨᱮᱱᱟᱜ ᱡᱚᱯᱲᱟᱣ ᱦᱚᱸ ᱟᱯᱱᱟᱨᱟᱜ ᱵᱟᱝ ᱦᱩᱭ ᱫᱟᱲᱮᱭᱟᱜᱼᱟ᱾ ᱚᱠᱟ ᱚᱠᱟ ᱚᱠᱛᱚ ᱫᱚ ᱟᱵᱚ ᱱᱚᱝᱠᱟ ᱦᱚᱸᱵᱚᱱ ᱢᱚᱱᱮ ᱜᱚᱫᱟ, ᱯᱮᱲᱟ ᱯᱟᱹᱲᱦᱟᱹ ᱢᱟᱱᱮ ᱯᱟᱹᱛᱭᱟᱹᱣ ᱟᱱᱟᱜ ᱛᱟᱦᱮᱱ ᱴᱷᱟᱶ ᱟᱨ ᱵᱟᱧᱪᱟᱣ ᱨᱮᱱᱟᱜ ᱴᱷᱟᱶ᱾ ᱢᱮᱱᱠᱷᱟᱱ ᱦᱟᱲᱦᱟᱫ ᱥᱟᱹᱨᱤ ᱫᱚ ᱱᱚᱣᱟ ᱜᱮ, ᱟᱵᱚᱣᱟᱜ ᱡᱤᱭᱚᱱ ᱨᱮᱱᱟᱜ ᱠᱚᱴᱷᱤᱱ ᱟᱜᱷᱟᱛ ᱫᱚ ᱚᱱᱟ ᱚᱲᱟᱜ ᱠᱷᱚᱱ ᱜᱮ ᱦᱤᱡᱩᱜᱼᱟ, ᱩᱱᱠᱩ ᱦᱚᱲ ᱴᱷᱮᱱ ᱠᱷᱚᱱ ᱜᱮ ᱦᱤᱡᱩᱜᱼᱟ, ᱡᱟᱦᱟᱸᱭ ᱟᱵᱚ ᱵᱚᱱ ᱯᱟᱹᱛᱭᱟᱹᱣ ᱟᱠᱚᱣᱟ ᱟᱨ ᱢᱚᱱᱮᱨ ᱠᱟᱛᱷᱟ ᱦᱚᱸᱵᱚᱱ ᱞᱟᱹᱭ ᱟᱠᱚᱣᱟ᱾ ᱚᱱᱟᱛᱮ ᱯᱮᱲᱟ ᱯᱟᱹᱲᱦᱟᱹ ᱠᱚᱦᱚᱸ ᱥᱟᱱᱟᱢ ᱠᱟᱛᱷᱟ ᱫᱚ ᱟᱞᱚᱢ ᱟᱸᱡᱚᱢ ᱦᱚᱪᱚ ᱟᱠᱚᱣᱟ᱾ ᱯᱳᱭᱞᱳ ᱫᱚ ᱦᱟᱲᱟᱢ ᱵᱩᱲᱦᱤ ᱠᱷᱟᱹᱯᱟᱹᱨᱤ ᱟᱨ ᱟᱯᱲᱮᱭᱟᱜ ᱮᱴᱠᱮᱴᱚᱬᱮ᱾ ᱦᱮᱨᱮᱞ ᱢᱟᱹᱭᱡᱩᱣᱟᱜ ᱠᱟᱹᱴᱤᱡ ᱠᱟᱹᱴᱤᱡ ᱠᱷᱟᱹᱯᱟᱹᱨᱤ ᱫᱚ ᱦᱩᱭ ᱜᱚᱫᱚᱜ ᱜᱮᱭᱟ, ᱛᱚᱵᱮ ᱚᱱᱟ ᱡᱩᱫᱤ ᱟᱢᱨᱮᱱ ᱯᱮᱲᱟ ᱯᱟᱹᱲᱦᱟᱹᱢ ᱞᱟᱹᱭ ᱟᱠᱚᱣᱟ, ᱩᱱᱠᱩ ᱫᱚ ᱚᱱᱟ ᱟᱹᱵᱤᱱᱟᱜ ᱡᱚᱯᱲᱟᱣ ᱠᱟᱛᱷᱟ ᱫᱚ ᱵᱟᱠᱚ ᱵᱩᱡᱷᱟᱹᱣ ᱧᱟᱢᱟ᱾ ᱩᱱᱠᱩ ᱫᱚ ᱟᱹᱵᱤᱱᱟᱜ ᱵᱤᱪᱟᱹᱨ ᱜᱮᱠᱚ ᱠᱷᱚᱡᱚᱜᱼᱟ᱾ ᱛᱟᱭᱚᱢ ᱛᱮᱫᱚ ᱦᱚᱭᱛᱳ ᱟᱹᱵᱤᱱ ᱛᱟᱞᱟᱨᱮ ᱱᱟᱯᱟᱭ ᱦᱩᱭ ᱞᱮᱱᱠᱷᱟᱱ ᱩᱱᱠᱩ ᱫᱚᱠᱚ ᱵᱩᱡᱷᱟᱹᱣ ᱧᱟᱢᱟ ᱟᱹᱵᱤᱱᱟᱜ ᱜᱟᱹᱰᱤᱡ ᱜᱟᱹᱰᱤᱡ ᱠᱷᱟᱹᱯᱟᱹᱨᱤ ᱨᱮᱱᱟᱜ ᱠᱟᱛᱷᱟ᱾ ᱫᱚᱥᱟᱨ ᱫᱚ ᱟᱢᱟᱜ ᱴᱟᱠᱟ ᱯᱩᱭᱥᱟᱹ ᱨᱮᱱᱟᱜ ᱠᱟᱛᱷᱟ᱾ ᱟᱭᱢᱟ ᱫᱷᱟᱣ ᱟᱢᱨᱮᱱ ᱯᱮᱲᱟ ᱯᱟᱹᱲᱦᱟᱹ ᱠᱚᱜᱮ ᱞᱟᱸᱫᱟ ᱟᱛᱮ ᱠᱚ ᱠᱩᱞᱤ ᱢᱮᱭᱟ, "ᱛᱤᱱᱟᱹᱜ ᱴᱟᱠᱟᱢ ᱨᱳᱡᱽᱜᱟᱨᱮᱫ ᱠᱟᱱᱟ? ᱵᱮᱝᱠ ᱨᱮ ᱛᱤᱱᱟᱹᱜ ᱴᱟᱠᱟ ᱢᱮᱱᱟᱜ ᱛᱟᱢᱟ?" ᱚᱱᱟ ᱫᱚ ᱟᱢ ᱥᱟᱞᱟᱜ ᱢᱚᱡᱟᱠ ᱢᱚᱡᱟᱠ ᱛᱮᱜᱮ ᱠᱚ ᱠᱩᱞᱤ ᱢᱮ ᱨᱮᱦᱚᱸ, ᱩᱱᱠᱩ ᱫᱚᱠᱚ ᱩᱭᱦᱟᱹᱨ ᱫᱚᱦᱚ ᱠᱟᱜ ᱜᱮᱭᱟ᱾ ᱟᱨ ᱟᱢ ᱡᱩᱫᱤ ᱥᱟᱹᱨᱤ ᱠᱟᱛᱷᱟᱢ ᱞᱟᱹᱭᱟᱫ ᱠᱚᱣᱟ, ᱢᱤᱫ ᱫᱤᱱ ᱦᱤᱞᱳᱜ ᱟᱢ ᱜᱮ ᱴᱟᱠᱟ ᱠᱚ ᱠᱚᱭ ᱢᱮᱭᱟ, ᱟᱨ ᱵᱟᱢ ᱮᱢᱟ ᱠᱚ ᱠᱷᱟᱱ ᱟᱢ ᱜᱮᱠᱚ ᱫᱩᱨᱱᱟᱢ ᱢᱮᱭᱟ᱾ ᱩᱱᱠᱩ ᱫᱚ ᱟᱢ ᱥᱟᱞᱟᱜ ᱞᱟᱸᱫᱟ ᱟᱛᱮ ᱠᱚ ᱨᱚᱲ ᱨᱮᱦᱚᱸ, ᱩᱱᱠᱩᱣᱟᱜ ᱢᱚᱱᱮᱨ ᱠᱟᱛᱷᱟ ᱵᱩᱡᱷᱟᱹᱣ ᱫᱚ ᱢᱩᱥᱠᱤᱞ ᱜᱮᱭᱟ᱾ ᱟᱢ ᱡᱩᱫᱤ ᱴᱟᱠᱟᱢ ᱮᱢᱟᱫ ᱠᱚᱣᱟ ᱟᱢ ᱛᱮᱜᱮ ᱟᱢᱟᱜ ᱴᱟᱸᱜᱟ ᱛᱮᱜᱮ ᱡᱟᱸᱜᱟ ᱫᱚᱢ ᱢᱟᱜ ᱠᱮᱫ ᱛᱟᱢᱟ᱾ ᱟᱫᱚ ᱴᱟᱠᱟ ᱤᱫᱤ ᱚᱠᱛᱚ ᱱᱚᱣᱟ ᱦᱚᱸᱭ ᱢᱮᱛᱟᱢᱟ, ᱛᱤᱥ ᱡᱟᱹᱨᱩᱲᱟᱢᱟ ᱩᱱᱜᱮ ᱠᱚᱭᱮᱧ ᱢᱮ, ᱩᱱᱜᱤᱧ ᱮᱢ ᱠᱟᱛᱟᱢᱟ᱾ ᱟᱡ ᱫᱚ ᱫᱟᱭᱤᱛᱛᱚ ᱫᱚᱦᱚ ᱠᱟᱛᱮ ᱦᱟᱛᱟᱣ ᱠᱮᱫᱟᱭ, ᱠᱚᱭ ᱨᱩᱣᱟᱹᱲ ᱨᱮᱱᱟᱜ ᱫᱟᱭᱤᱛᱛᱚ ᱫᱚ ᱟᱨᱦᱚᱸ ᱟᱢᱜᱮ ᱞᱟᱫᱮ ᱦᱚᱴᱚᱣᱟᱫ ᱢᱮᱭᱟᱭ᱾ ᱡᱩᱫᱤᱢ ᱠᱚᱭ ᱨᱩᱣᱟᱹᱲ ᱠᱮᱫᱮᱭᱟ, ᱟᱫᱚ ᱟᱹᱰᱤ ᱞᱮᱠᱟᱱ ᱵᱟᱦᱟᱱᱟᱭ ᱞᱟᱹᱭ ᱟᱸᱡᱚᱢᱟᱢᱟ, ᱮᱱ ᱨᱮᱦᱚᱸ ᱴᱟᱠᱟ ᱫᱚ ᱵᱟᱭ ᱮᱢ ᱨᱩᱣᱟᱹᱲ ᱠᱟᱛᱟᱢᱟ᱾ ᱟᱨ ᱵᱟᱝᱠᱷᱟᱱ ᱱᱚᱝᱠᱟᱭ ᱢᱮᱱᱟ, ᱳᱦ, ᱛᱤᱱᱟᱹᱜ ᱪᱚᱧ ᱫᱷᱟᱨᱟᱣ ᱛᱟᱭ ᱞᱮᱠᱟ ᱫᱤᱱᱟᱹᱢ ᱜᱮ ᱠᱚᱭᱤᱧ ᱠᱟᱱᱟ᱾ ᱢᱟ ᱛᱚᱵᱮ ᱵᱩᱡᱷᱟᱹᱣ ᱛᱟᱵᱚᱱ ᱯᱮ, ᱚᱱᱠᱟᱱ ᱦᱚᱲ ᱦᱚᱸ ᱢᱮᱱᱟᱜ ᱠᱚᱣᱟ᱾ ᱛᱮᱥᱟᱨ ᱫᱚ ᱟᱢᱟᱜ ᱦᱟᱯᱮᱱ ᱫᱤᱱ ᱨᱮᱱᱟᱜ ᱠᱩᱠᱢᱩ, ᱦᱚᱭᱛᱚ ᱚᱱᱟ ᱫᱚ ᱟᱹᱰᱤ ᱢᱟᱨᱟᱝ ᱠᱩᱠᱢᱩ ᱠᱟᱱ ᱛᱟᱢᱟ᱾ ᱠᱩᱪᱤᱛ ᱢᱚᱱᱮ ᱦᱚᱲ ᱫᱚ ᱟᱞᱚᱢ ᱵᱟᱲᱟᱭ ᱦᱚᱪᱚ ᱠᱚᱣᱟ, ᱪᱮᱫᱟᱜ ᱥᱮ ᱟᱢᱟᱜ ᱚᱱᱟ ᱠᱟᱹᱢᱤ ᱨᱮ ᱠᱩᱥᱤ ᱵᱟᱝ ᱦᱚᱸᱠᱚ ᱥᱚᱫᱚᱨ ᱫᱟᱲᱮᱭᱟᱜᱼᱟ᱾ ᱢᱤᱢᱤᱫ ᱦᱚᱲ ᱫᱚ ᱱᱚᱝᱠᱟ ᱦᱚᱸᱠᱚ ᱢᱚᱱᱮ ᱡᱚᱝᱟ, ᱚᱱᱟ ᱠᱟᱹᱢᱤ ᱫᱚ ᱟᱞᱚ ᱥᱚᱯᱷᱚᱞᱚᱜ ᱛᱟᱢ ᱢᱟ᱾ ᱟᱨ ᱚᱱᱟ ᱠᱟᱹᱢᱤ ᱫᱚ ᱟᱢ ᱩᱠᱩ ᱩᱠᱩ ᱛᱮᱜᱮ ᱠᱟᱹᱢᱤ ᱫᱚ ᱮᱛᱚᱦᱚᱵ ᱛᱟᱢ᱾ ᱡᱩᱫᱤ ᱟᱢᱮᱢ ᱡᱤᱛᱠᱟᱹᱨᱚᱜᱼᱟ, ᱩᱱᱠᱩ ᱜᱮ ᱛᱟᱭᱚᱢ ᱛᱮᱫᱚ ᱟᱢ ᱥᱟᱞᱟᱜ ᱜᱟᱛᱮᱜ ᱨᱮᱱᱟᱜ ᱠᱚ ᱨᱤᱠᱟᱹᱭᱟ᱾ ᱯᱩᱱ ᱟᱱᱟᱜ ᱫᱚ ᱟᱹᱵᱤᱱ ᱥᱤ ᱯᱩᱨᱩᱥ ᱛᱟᱞᱟ ᱨᱮᱱᱟᱜ ᱠᱷᱩᱸᱛ ᱯᱟᱸᱡᱟ ᱧᱟᱢ᱾ ᱚᱠᱚᱭ ᱦᱚᱭᱛᱳ ᱟᱢᱮᱢ ᱫᱩᱞᱟᱹᱲᱮᱭᱟ, ᱩᱱᱤᱭᱟᱜ ᱠᱷᱩᱸᱛ ᱫᱚᱢ ᱧᱟᱢ ᱜᱮᱛᱟᱭ ᱜᱚᱫ ᱨᱮᱦᱚᱸ, ᱢᱮᱱᱠᱷᱟᱱ ᱮᱴᱟᱜ ᱦᱚᱲ ᱴᱷᱮᱱ ᱫᱚ ᱟᱞᱚᱢ ᱞᱟᱹᱭ ᱵᱟᱲᱟᱭ ᱛᱟᱢᱟ᱾ ᱟᱢ ᱫᱚᱢ ᱦᱤᱲᱤᱧ ᱨᱮᱦᱚᱸ ᱩᱱᱠᱩ ᱴᱷᱮᱱ ᱫᱚ ᱪᱤᱨᱚᱫᱤᱱ ᱞᱮᱠᱟ ᱫᱟᱜᱽ ᱞᱮᱠᱟ ᱛᱮᱜᱮ ᱛᱟᱦᱮᱸ ᱜᱚᱫᱚᱜᱼᱟ᱾ ᱟᱨ ᱩᱱᱠᱩ ᱜᱮ ᱟᱢᱤᱡ ᱦᱚᱲ ᱫᱚ ᱵᱟᱹᱲᱤᱡ ᱨᱮᱱᱟᱜ ᱠᱚ ᱨᱤᱠᱟᱹᱭᱟ᱾ ᱟᱨ ᱩᱱᱠᱩ ᱫᱚ ᱟᱹᱰᱤ ᱫᱤᱱ ᱠᱚ ᱩᱭᱦᱟᱹᱨ ᱫᱚᱦᱚ ᱠᱟᱜᱼᱟ᱾ ᱢᱚᱬᱮᱭᱟᱱᱟᱜ ᱫᱚ ᱯᱟᱹᱦᱤᱞᱟᱜ ᱵᱷᱩᱞ ᱥᱮ ᱵᱟᱹᱲᱤᱡᱟᱜ, ᱦᱚᱭᱛᱳ ᱟᱢ ᱯᱟᱹᱦᱤᱞ ᱨᱮᱢ ᱵᱷᱩᱞ ᱞᱮᱫ ᱛᱟᱦᱮᱸᱫ ᱟᱨ ᱚᱱᱟ ᱠᱷᱚᱱ ᱥᱤᱠᱷᱱᱟᱹᱛ ᱦᱚᱸᱢ ᱧᱟᱢ ᱟᱠᱟᱫ ᱜᱮᱭᱟ᱾ ᱟᱨ ᱚᱱᱟ ᱠᱟᱛᱷᱟ ᱮᱴᱟᱜ ᱦᱚᱲ ᱴᱷᱮᱱᱮᱢ ᱞᱟᱹᱭ ᱵᱟᱲᱟ ᱞᱮᱠᱷᱟᱱ, ᱩᱱᱠᱩ ᱫᱚ ᱚᱱᱟ ᱫᱚ ᱥᱮᱪᱮᱫ ᱞᱮᱠᱟ ᱛᱮᱫᱚ ᱵᱟᱝ ᱦᱟᱛᱟᱣ ᱠᱟᱛᱮ, ᱚᱱᱟ ᱠᱟᱛᱷᱟ ᱫᱚ ᱟᱢᱟᱜ ᱠᱟᱹᱦᱱᱤ ᱞᱮᱠᱟ ᱛᱮᱜᱮ ᱠᱚ ᱟᱛᱟᱝᱟ᱾ ᱟᱨ ᱚᱱᱟ ᱫᱚ ᱟᱭᱢᱟ ᱞᱮᱠᱟᱱ ᱠᱟᱛᱷᱟ ᱠᱚ ᱥᱟᱡᱟᱣ ᱠᱟᱛᱮ ᱠᱚ ᱯᱟᱥᱱᱟᱣᱟ᱾ ᱟᱨ ᱚᱱᱟ ᱠᱷᱟᱹᱛᱤᱨ ᱟᱢᱟᱜ ᱠᱟᱛᱷᱟ ᱵᱟᱝ ᱵᱟᱲᱟᱭ ᱠᱷᱟᱹᱛᱤᱨ ᱟᱢ ᱪᱮᱛᱟᱱ ᱵᱟᱹᱲᱤᱡ ᱦᱚᱸᱠᱚ ᱢᱚᱱᱮ ᱫᱟᱲᱮᱭᱟᱜᱼᱟ᱾ ᱚᱱᱟᱛᱮ ᱟᱢ ᱛᱟᱞᱟ ᱨᱮᱱᱟᱜ ᱢᱤᱫ ᱵᱟᱨ ᱠᱟᱛᱷᱟ ᱫᱚ ᱟᱢ ᱴᱷᱮᱱ ᱩᱠᱩ ᱫᱚᱦᱚ ᱜᱮ ᱱᱟᱯᱟᱭᱟ᱾ ᱯᱮᱲᱟ ᱫᱩᱞᱟᱹᱲ ᱫᱚ ᱫᱚᱦᱚᱭ ᱢᱮ, ᱢᱮᱱᱠᱷᱟᱱ ᱵᱷᱤᱛᱨᱤ ᱠᱟᱛᱷᱟ ᱫᱚ ᱚᱠᱚᱭ ᱦᱚᱸ ᱟᱞᱚᱢ ᱵᱟᱲᱟᱭ ᱦᱚᱪᱚ ᱠᱚᱣᱟ᱾ ᱢᱟ ᱥᱟᱱᱟᱢ ᱦᱚᱲᱟᱜ ᱜᱮ ᱱᱟᱯᱟᱭ ᱠᱚᱜ ᱢᱟ᱾ ᱢᱟ ᱮᱱᱠᱷᱟᱱ᱾ ᱫᱚᱦᱲᱟ ᱛᱮ ᱥᱟᱱᱟᱢ ᱠᱚᱜᱮ ᱥᱤᱵᱤᱞ ᱜᱚᱰ ᱡᱚᱦᱟᱨ ᱟᱨ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱱᱚᱝᱠᱟᱱ ᱛᱷᱩᱛᱤ ᱠᱚᱯᱮ ᱠᱩᱥᱤᱭᱟᱛᱤᱧ ᱠᱟᱱ ᱠᱷᱟᱱ ᱫᱚ ᱞᱟᱭᱤᱠ, ᱥᱮᱭᱟᱨ ᱛᱟᱵᱚᱱ ᱯᱮ ᱜᱟᱛᱮ ᱠᱚᱴᱷᱮᱱ, ᱟᱨ ᱱᱚᱣᱟ ᱪᱮᱱᱮᱞ ᱫᱚ ᱥᱟᱵᱥᱠᱨᱟᱭᱤᱵ ᱠᱟᱹᱛᱤᱧ ᱛᱟᱵᱚᱱ ᱯᱮ᱾